ᱦᱤᱡᱩᱜᱼᱟ, ᱦᱤᱡᱩᱜ ᱠᱷᱟᱱ ᱵᱮᱥᱛᱮ᱾ ᱦᱳᱭ, ᱴᱷᱤᱠ ᱜᱮᱭᱟ, ᱢᱟᱱᱮ ᱵᱮᱥᱛᱮ ᱪᱮᱭᱟᱨ ᱟᱹᱜᱩᱭ ᱢᱮ, ᱵᱮᱥ ᱞᱮᱠᱟ ᱟᱹᱜᱩᱭ ᱢᱮ᱾ ᱟᱨ ᱛᱟᱭ ᱪᱩᱯᱪᱟᱯ ᱫᱩᱲᱩᱵ ᱠᱚᱜ ᱢᱮ, ᱟᱢ ᱠᱤᱱᱛᱩ ᱧᱮᱞᱚᱜ ᱠᱟᱱ ᱜᱮᱭᱟ, ᱦᱮᱸ? ᱦᱟᱱᱛᱮ ᱠᱤᱱᱛᱩ ᱧᱮᱞᱚᱜ ᱠᱟᱱᱟ, ᱛᱚ ᱠᱟᱞᱮᱢ ᱵᱟᱲᱟᱭᱟ, ᱧᱮᱞᱚᱜ ᱠᱟᱱᱟ ᱚᱱᱟᱛᱮ, ᱦᱮᱸ? ᱯᱟᱱᱰᱩ ᱥᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱟᱨᱚ ᱢᱤᱫ ᱡᱟᱭᱜᱟ ᱥᱮᱴᱮᱨ ᱮᱱᱟᱹᱧ ᱟᱨ ᱢᱤᱫᱴᱟᱝ ᱱᱟᱣᱟ ᱵᱷᱤᱰᱤᱭᱳ ᱠᱟᱛᱮ᱾ ᱟᱨ ᱯᱩᱨᱟᱹ ᱛᱮᱦᱮᱧ ᱱᱚᱰᱮ ᱠᱳᱞᱠᱟᱛᱟ ᱨᱮ ᱛᱷᱟᱨᱰ ᱱᱚᱢᱵᱚᱨ ᱰᱮ, ᱟᱨ ᱛᱮᱦᱮᱧ ᱥᱮᱛᱟᱜ ᱥᱮᱛᱟᱜ ᱜᱮ ᱱᱚᱣᱟ ᱵᱞᱚᱜ ᱴᱟ ᱮᱛᱚᱦᱚᱵ ᱠᱮᱜᱼᱟᱹᱧ ᱫᱩᱲᱩᱵ ᱫᱩᱲᱩᱵ᱾ ᱟᱨ ᱱᱤᱛᱚᱜ ᱡᱚᱢ ᱱᱤᱭᱮ ᱛᱮ ᱫᱩᱲᱩᱵ ᱟᱠᱟᱱᱟᱹᱧ, ᱟᱨ ᱢᱟ ᱪᱮᱫ ᱵᱮᱱᱟᱣ ᱟᱠᱟᱫᱤᱧᱟ ᱧᱮᱞ ᱛᱟᱵᱚᱱ ᱯᱮ᱾ ᱥᱮᱛᱟᱜ ᱥᱮᱛᱟᱜ ᱢᱤᱫᱴᱟᱝ ᱵᱨᱮᱰ ᱚᱢᱞᱮᱴ ᱟᱨ ᱱᱚᱣᱟ ᱢᱤᱫᱴᱟᱝ ᱠᱟᱭᱨᱟ, ᱱᱚᱣᱟ ᱜᱮ ᱛᱮᱦᱮᱧᱟᱜ ᱵᱨᱮᱠᱯᱷᱟᱥᱴ᱾ ᱟᱨ ᱪᱟ ᱱᱤᱛᱚᱜ ᱢᱟ ᱵᱮᱱᱟᱣᱮᱫᱼᱟᱭ, ᱟᱹᱣᱨᱤ ᱟᱹᱜᱩᱭᱟᱭ, ᱛᱚ ᱱᱚᱣᱟ ᱯᱷᱟᱨᱥᱴ ᱡᱚᱢ ᱞᱮᱜᱮᱧ᱾ ᱟᱨ ᱧᱮᱞ ᱫᱟᱲᱮᱧ ᱠᱟᱱᱟ ᱯᱮ, ᱥᱟᱡᱽ ᱥᱟᱯᱲᱟᱣ ᱠᱟᱛᱮ ᱢᱮᱱᱟᱹᱧ᱾ ᱮᱠᱪᱩᱭᱮᱞᱤ ᱪᱟᱞᱟᱜ ᱠᱟᱱᱟᱞᱤᱧ ᱠᱟᱹᱴᱤᱡ ᱪᱩᱞᱩᱝ ᱫᱟᱬᱟᱱ ᱥᱮᱛᱟᱜ ᱥᱮᱛᱟᱜ᱾ ᱟᱨ ᱱᱤᱛᱚᱜ ᱢᱟ ᱯᱩᱡᱟ ᱵᱟᱡᱟᱨ, ᱛᱚ ᱡᱷᱚᱛᱚ ᱦᱚᱲ ᱯᱩᱡᱟ ᱨᱮ ᱫᱟᱬᱟᱱ ᱠᱟᱱᱟ ᱠᱚ᱾ ᱛᱚ ᱯᱩᱡᱟ ᱨᱮᱢᱟ ᱵᱮᱥ ᱵᱟᱹᱞᱤᱧ ᱵᱩᱡᱷᱟᱹᱣ ᱠᱮᱜᱼᱟ ᱞᱤᱧ ᱚᱱᱠᱟ, ᱢᱟᱱᱮ ᱱᱚᱣᱟ ᱵᱷᱤᱲ ᱨᱮ᱾ ᱛᱚ ᱚᱱᱟ ᱠᱷᱟᱹᱛᱤᱨ ᱛᱮ ᱵᱷᱟᱹᱵᱤ ᱠᱮᱜᱼᱟ ᱞᱤᱧ ᱛᱮᱦᱮᱧ ᱫᱚ ᱢᱟᱱᱮ ᱠᱟᱹᱴᱤᱡ ᱫᱟᱬᱟᱱ ᱪᱟᱞᱟᱜ ᱟᱹᱞᱤᱧ᱾ ᱱᱚᱰᱮ ᱥᱟᱢᱟᱝ ᱨᱮ ᱯᱨᱤᱱᱥᱮᱯ ᱜᱷᱟᱴ ᱢᱮᱱᱟᱜᱼᱟ, ᱵᱟᱰᱟᱭ ᱜᱮᱭᱟ ᱯᱮ ᱥᱮ ᱵᱟᱝᱟ? ᱦᱚᱭᱛᱳ ᱟᱹᱰᱤ ᱜᱟᱱ ᱦᱚᱲ ᱵᱟᱰᱟᱭ ᱜᱮᱭᱟ ᱯᱮ, ᱠᱳᱞᱠᱟᱛᱟ ᱨᱮᱱᱟᱜ ᱦᱚᱲ, ᱢᱟᱱᱮ ᱳᱭᱮᱥᱴ ᱵᱮᱝᱜᱚᱞ ᱦᱚᱲ, ᱟᱨ ᱚᱠᱚᱭ ᱵᱟᱦᱟᱨ ᱦᱚᱲ, ᱛᱟᱣ ᱯᱨᱤᱱᱥᱮᱯ ᱜᱷᱟᱴ ᱟᱹᱰᱤ ᱯᱷᱮᱢᱟᱥ ᱢᱤᱫᱴᱮᱱ ᱡᱟᱭᱜᱟ᱾ ᱛᱚ ᱚᱸᱰᱮ ᱜᱮ ᱥᱮᱱ ᱨᱮᱱᱟᱜ ᱯᱞᱮᱱᱤᱝ ᱢᱮᱱᱟᱜᱼᱟ᱾ ᱛᱚ ᱞᱚᱜᱚᱱ ᱞᱚᱜᱚᱱ ᱡᱚᱢ ᱵᱟᱲᱟ ᱠᱟᱛᱮ ᱥᱮᱱ ᱦᱩᱭᱩᱜᱼᱟ᱾ ᱟᱨ ᱥᱳᱱᱟ ᱫᱚ ᱱᱤᱛᱚᱜ ᱡᱚᱢ ᱫᱩᱲᱩᱵ ᱟᱠᱟᱱᱟᱭ, ᱩᱱᱤ ᱫᱚ ᱵᱷᱤᱛᱤᱨ ᱨᱮ᱾ ᱮᱠᱪᱩᱭᱮᱞᱤ ᱩᱱᱤ ᱫᱚ ᱢᱟᱱᱮ ᱦᱚᱭ ᱨᱮ ᱯᱟᱝᱠᱷᱟ ᱞᱟᱛᱟᱨ ᱨᱮ ᱵᱟᱭ ᱫᱩᱲᱩᱵ ᱠᱟᱱᱟ, ᱩᱱᱤ ᱫᱚ ᱯᱟᱝᱠᱷᱟ ᱚᱯᱷ ᱠᱟᱛᱮ᱾ ᱟᱨ ᱤᱧ ᱡᱮᱦᱮᱛᱩ ᱯᱟᱝᱠᱷᱟ ᱞᱟᱜᱟᱜ ᱛᱤᱧᱟ, ᱚᱱᱟ ᱠᱷᱟᱹᱛᱤᱨ ᱛᱮ ᱤᱧ ᱫᱚ ᱟᱞᱜᱟ ᱨᱮ ᱫᱩᱲᱩᱵ ᱟᱠᱟᱱᱟᱹᱧ᱾ ᱛᱚ ᱞᱚᱜᱚᱱ ᱞᱚᱜᱚᱱ ᱡᱚᱢ ᱞᱮᱜᱮᱧ, ᱛᱟᱨᱯᱚᱨ ᱫᱮᱠᱷᱟ ᱯᱮᱭᱟᱹᱧ ᱱᱟ, ᱡᱷᱚᱛᱚ ᱥᱮᱭᱟᱨ ᱯᱮᱭᱟᱹᱧ᱾ ᱟᱨ ᱛᱤᱥ ᱦᱚᱸ ᱵᱟᱝ ᱥᱮᱭᱟᱨ ᱠᱟᱜ ᱯᱮᱭᱟᱹᱧ ᱚᱱᱟ ᱯᱨᱤᱱᱥᱮᱯ ᱜᱷᱟᱴ ᱨᱮᱱᱟᱜ ᱵᱷᱤᱰᱤᱭᱳ ᱠᱚ, ᱛᱚ ᱪᱟᱞᱟᱣ ᱞᱮᱠᱷᱟᱱ ᱚᱸᱰᱮ ᱫᱮᱠᱷᱟ ᱯᱮᱭᱟᱹᱧ ᱱᱟ᱾ ᱟᱨ ᱢᱟᱱᱮ ᱤᱪᱪᱷᱟ ᱢᱮᱱᱟᱜ ᱛᱟᱹᱞᱤᱧᱟ ᱚᱸᱰᱮ ᱪᱟᱞᱟᱣ ᱠᱟᱛᱮ ᱵᱟᱨᱭᱟ ᱯᱮᱭᱟ ᱵᱷᱤᱰᱤᱭᱳ ᱥᱩᱴ ᱨᱮᱱᱟᱜ, ᱥᱚᱨᱴ ᱡᱩᱫᱤ ᱜᱟᱱᱚᱜ ᱠᱟᱱᱟ ᱛᱚ ᱠᱚᱨᱟᱭᱟᱞᱤᱧ, ᱵᱟᱝᱠᱷᱟᱱ ᱱᱚᱨᱢᱟᱞ ᱜᱮ ᱫᱮᱠᱷᱟ ᱯᱮᱭᱟᱹᱧ᱾ ᱟᱨ ᱫᱟᱬᱟᱱ ᱱᱚᱣᱟ ᱵᱟᱦᱟᱱᱟ ᱨᱮ ᱠᱟᱹᱴᱤᱡ ᱫᱟᱬᱟᱱ ᱦᱚᱸ ᱦᱩᱭᱩᱜᱼᱟ ᱟᱨ ᱟᱯᱮ ᱫᱮᱠᱷᱟᱣ ᱫᱮᱠᱷᱟ ᱛᱟᱨᱟ ᱯᱮᱭᱟᱹᱧ᱾ ᱛᱚ ᱯᱷᱟᱨᱥᱴ ᱱᱚᱣᱟ ᱠᱟᱭᱨᱟ ᱟᱨ ᱱᱚᱣᱟ ᱵᱨᱮᱰ ᱚᱢᱞᱮᱴ ᱫᱤᱭᱮ ᱥᱴᱟᱨᱴᱚᱜ ᱠᱟᱱᱟ ᱛᱮᱦᱮᱧᱟᱜ ᱦᱮᱞᱫᱤ ᱵᱨᱮᱠᱯᱷᱟᱥᱴ᱾ ᱛᱚ ᱪᱚᱞᱚ ᱡᱚᱢ ᱞᱮᱜᱮ ᱵᱚᱱ, ᱡᱚᱢ ᱠᱟᱛᱮ ᱛᱟᱨᱯᱚᱨ ᱡᱚᱠᱷᱚᱱ ᱩᱰᱩᱠᱚᱜ ᱠᱟᱱᱟᱞᱤᱧ ᱛᱟᱨᱯᱚᱨ ᱫᱮᱠᱷᱟᱭ ᱯᱮᱭᱟᱹᱧ᱾ ᱯᱷᱟᱭᱱᱟᱞᱤ ᱩᱰᱩᱠ ᱦᱩᱭᱱᱟᱞᱤᱧ ᱱᱤᱛᱚᱜ ᱜᱮ᱾ ᱟᱨ ᱮᱠᱪᱩᱭᱮᱞᱤ ᱞᱮᱴ ᱦᱚᱪᱚ ᱠᱮᱜᱼᱟ ᱱᱩᱭ ᱵᱟᱹᱵᱩ ᱜᱮ, ᱮᱛᱚ ᱵᱚᱫᱢᱟᱥ ᱜᱮᱭᱟ, ᱥᱮᱛᱟᱜ ᱠᱷᱚᱱ ᱡᱟᱹᱯᱤᱫ ᱠᱷᱚᱱ ᱜᱮ ᱵᱟᱭ ᱵᱮᱨᱮᱫ ᱠᱟᱱ ᱛᱟᱦᱮᱸᱫ, ᱚᱱᱟ ᱠᱷᱟᱹᱛᱤᱨ ᱛᱮ ᱞᱮᱴ ᱮᱱᱟᱞᱮ᱾ ᱟᱨ ᱫᱮᱠᱷᱤ ᱪᱮᱫ ᱦᱩᱭᱩᱜ ᱠᱟᱱᱟ᱾ ᱱᱤᱛᱚᱜ ᱢᱟ ᱱᱩᱭ ᱧᱮᱞ ᱯᱮ ᱠᱮᱢᱮᱨᱟ ᱜᱚᱜ ᱠᱟᱭ, ᱟᱨ ᱱᱩᱭ ᱪᱟᱞᱟᱜ ᱠᱟᱱᱟᱭ, ᱜᱟᱹᱰᱤ ᱵᱩᱠᱤᱝ ᱮᱜᱼᱟᱭ᱾ ᱱᱤᱛᱚᱜ ᱮᱛᱚ ᱞᱮᱴ ᱮᱱᱟ, 9ᱴᱟ 10ᱴᱟ ᱵᱟᱡᱟᱜ ᱠᱟᱱᱟ, ᱱᱤᱛᱚᱜ ᱯᱩᱨᱟᱹ ᱥᱤᱛᱩᱝ ᱟᱨ ᱥᱤᱛᱩᱝ᱾ ᱟᱨ ᱦᱚᱲ ᱦᱚᱸ ᱦᱚᱲ ᱛᱟᱦᱮᱸ ᱠᱚᱜᱼᱟ ᱡᱟᱹᱥᱛᱤ᱾ ᱯᱷᱟᱸᱠᱟ ᱯᱷᱟᱸᱠᱟ ᱨᱮ ᱪᱟᱞᱟᱣ ᱠᱚᱜᱼᱟ ᱞᱤᱧ, ᱛᱤᱱᱟᱹᱜ ᱪᱚᱨᱚᱠ᱾ ᱛᱚ ᱪᱚᱞᱚ ᱜᱟᱹᱰᱤ ᱨᱮ ᱫᱮᱡ ᱞᱮᱜᱮ ᱵᱚᱱ᱾ 401. ᱟᱹᱰᱤ ᱪᱚᱨᱚᱠ ᱰᱮᱱᱥ ᱞᱟᱹᱜᱤᱫ ᱟᱹᱰᱤ ᱪᱚᱨᱚᱠ ᱦᱩᱭ ᱠᱚᱜᱼᱟ᱾ ᱮᱭ ᱡᱮ ᱥᱮᱴᱮᱨ ᱮᱱᱟᱞᱮ, ᱡᱷᱚᱛᱚ ᱧᱮᱞ ᱛᱟᱵᱚᱱ ᱯᱮ ᱚᱠᱟᱨᱮ, ᱱᱚᱣᱟ ᱦᱩᱭᱩᱜ ᱠᱟᱱᱟ ᱯᱨᱤᱱᱥᱮᱯ ᱜᱷᱟᱴ᱾ ᱟᱨ ᱟᱹᱰᱤ ᱪᱚᱨᱚᱠ ᱵᱨᱤᱡᱽ ᱧᱮᱞᱚᱜ ᱠᱟᱱᱟ ᱱᱚᱰᱮ ᱠᱷᱚᱱ᱾ ᱟᱨ ᱱᱤᱛᱚᱜ ᱥᱮᱛᱟᱜ ᱥᱮᱛᱟᱜ ᱛᱚ ᱯᱩᱨᱟᱹ ᱯᱷᱟᱸᱠᱟ ᱜᱮᱭᱟ, ᱛᱚ ᱟᱨᱚ ᱵᱮᱥ ᱵᱩᱡᱷᱟᱹᱜ ᱠᱟᱱᱟ᱾ ᱛᱚ ᱪᱚᱞᱚ, ᱚᱠᱟ ᱠᱷᱚᱱ ᱥᱴᱟᱨᱴ ᱟᱵᱚᱱ? ᱦᱟᱱᱛᱮ ᱨᱮ, ᱟᱪᱪᱷᱟ, ᱞᱳᱠᱮᱥᱚᱱ ᱩᱱᱤ ᱵᱟᱰᱟᱭ ᱜᱮᱭᱟ, ᱞᱟᱹᱭᱟᱭ ᱦᱟᱱᱛᱮ ᱨᱮ, ᱦᱟᱱᱛᱮ ᱨᱮ ᱠᱟᱹᱴᱤᱡ ᱪᱩᱞᱩᱝ ᱵᱷᱤᱰᱤᱭᱳ ᱠᱚ ᱥᱩᱴ ᱦᱩᱭᱩᱜᱼᱟ᱾ ᱟᱨ ᱛᱟᱨᱯᱚᱨ ᱱᱚᱣᱟ ᱠᱚ ᱵᱮᱥ ᱞᱮᱠᱟ ᱫᱮᱠᱷᱟᱭ ᱯᱮ ᱤᱧ ᱦᱮᱡ ᱠᱟᱛᱮ᱾ ᱟᱜᱮ ᱞᱮ ᱥᱩᱴᱤᱝ ᱞᱮᱜᱮ ᱞᱮ, ᱱᱤᱛᱚᱜ ᱯᱷᱟᱸᱠᱟ ᱜᱮᱭᱟ ᱥᱮ, ᱯᱚᱨᱮᱛᱮ ᱦᱚᱲ ᱠᱚ ᱡᱟᱣᱨᱟ ᱞᱮᱠᱷᱟᱱ ᱵᱟᱝ ᱜᱟᱱᱚᱜᱼᱟ᱾ ᱫᱟᱜ ᱵᱳᱛᱚᱞ ᱢᱟ ᱵᱟᱝ ᱟᱹᱜᱩ ᱞᱮᱜᱼᱟ᱾ ᱫᱟᱜ ᱵᱳᱛᱚᱞ᱾ ᱟᱨ ᱱᱚᱰᱮ ᱠᱷᱟᱹᱞᱤ ᱥᱚᱫᱟ ᱵᱮᱲᱟ ᱫᱟᱜ ᱵᱳᱛᱚᱞ ᱦᱤᱲᱤᱧᱟ᱾ ᱦᱳᱭ, ᱱᱚᱰᱮ ᱠᱤᱨᱤᱧ ᱦᱩᱭᱩᱜᱼᱟ ᱢᱤᱫᱴᱟᱝ ᱫᱟᱜ ᱵᱳᱛᱚᱞ᱾ ᱟᱨ ᱱᱚᱰᱮᱱᱟᱜ ᱜᱷᱚᱴᱤ ᱜᱚᱨᱚᱢ ᱟᱹᱰᱤ ᱯᱷᱮᱢᱟᱥ ᱜᱮᱭᱟ, ᱵᱟᱲᱟᱭᱟᱢ? ᱫᱮᱠᱷᱤ ᱡᱚᱢ ᱦᱩᱭᱩᱜᱼᱟ ᱱᱟ, ᱜᱷᱚᱴᱤ ᱜᱚᱨᱚᱢ, ᱜᱷᱚᱴᱤ ᱜᱚᱨᱚᱢ᱾ ᱟᱨ ᱫᱮᱠᱷᱟᱭ ᱯᱮ᱾ ᱠᱟᱹᱴᱤᱡ ᱪᱩᱞᱩᱝ ᱦᱮᱡ ᱠᱟᱛᱮ ᱫᱩᱲᱩᱵ ᱡᱤᱨᱟᱹᱜ ᱟᱞᱮ᱾ ᱟᱨ ᱦᱟᱹᱱᱤ ᱤᱧ ᱫᱚ ᱟᱹᱰᱤ ᱜᱟᱱ ᱞᱟᱸᱜᱟ ᱟᱠᱟᱱᱟᱭ᱾ ᱟᱨ ᱦᱟᱹᱱᱤ ᱟᱞᱮ ᱜᱟᱹᱰᱤ ᱨᱮ ᱦᱮᱡ ᱮᱱᱟ, ᱠᱮᱢᱮᱨᱟᱢᱮᱱ᱾ ᱚᱱᱟ ᱨᱮ ᱫᱩᱲᱩᱵ ᱡᱤᱨᱟᱹᱣ ᱟᱠᱟᱱᱟ᱾ ᱟᱨ ᱦᱟᱹᱱᱤ ᱫᱚ ᱦᱩᱭᱩᱜ ᱠᱟᱱᱟ ᱟᱞᱮᱭᱤᱡ ᱠᱮᱢᱮᱨᱟᱢᱮᱱ, ᱩᱱᱤ ᱜᱮ ᱥᱩᱴ ᱛᱟᱞᱮᱭᱟᱭ᱾ ᱟᱨ ᱤᱧ ᱪᱮᱫ ᱦᱚᱸ ᱵᱟᱝ ᱵᱟᱰᱟᱭᱤᱧ, ᱪᱮᱫ ᱠᱚᱨᱟᱭᱤᱧ ᱵᱟᱝ ᱠᱚᱨᱟᱭᱤᱧ ᱪᱮᱫ ᱦᱚᱸ ᱵᱟᱝ ᱵᱟᱰᱟᱭᱤᱧ᱾ ᱱᱤᱛᱚᱜ ᱦᱮᱡ ᱠᱟᱛᱮ ᱢᱤᱛᱟᱹᱧ ᱠᱟᱱᱟ, "ᱱᱚᱣᱟ ᱱᱚᱝᱠᱟᱭ ᱢᱮ, ᱦᱟᱱᱠᱟᱭ ᱢᱮ᱾" ᱱᱤᱛᱚᱜ ᱫᱚ ᱦᱟᱸᱜ ᱛᱟᱯᱟᱝ ᱟᱹᱞᱤᱧ᱾ ᱢᱟᱱᱮ ᱤᱧᱟᱹᱜ ᱫᱚ ᱪᱮᱫ ᱦᱚᱸ ᱵᱟᱝ ᱞᱟᱹᱭ, ᱩᱱᱤ ᱚᱠᱟ ᱞᱮᱠᱟ ᱠᱚᱨᱟᱣ ᱢᱤᱛᱟᱹᱧ ᱠᱟᱱᱟ ᱚᱱᱠᱟ ᱜᱮ ᱠᱚᱨᱟᱣ ᱤᱧ᱾ ᱛᱚ ᱧᱮᱞ ᱞᱮᱜᱮ ᱵᱚᱱ ᱪᱮᱫ ᱦᱩᱭᱩᱜ ᱠᱟᱱᱟ᱾ ᱦᱟᱸᱰᱮ ᱩᱱᱤ ᱩᱰᱩᱠᱮᱜᱼᱟᱭ ᱢᱤᱫᱴᱟᱝ ᱢᱤᱫᱴᱟᱝ ᱠᱟᱛᱮ, ᱥᱮᱴᱤᱝ ᱮᱜᱼᱟᱭ᱾ ᱯᱷᱨᱤ ᱵᱟᱞᱟ ᱠᱮᱢᱮᱨᱟ ᱢᱮᱱ᱾ ᱯᱷᱨᱤ ᱵᱟᱞᱟ ᱛᱚ ᱪᱮᱫ, ᱟᱹᱰᱤ ᱪᱚᱨᱚᱠ ᱜᱮ ᱠᱚᱨᱟᱭ ᱜᱮᱭᱟ᱾ ᱩᱱᱤ ᱟᱹᱰᱤ ᱪᱚᱨᱚᱠ ᱠᱮᱢᱮᱨᱟᱢᱮᱱ ᱵᱟᱲᱟᱭ ᱜᱮᱭᱟᱭ ᱱᱩᱭ᱾ ᱠᱷᱟᱹᱞᱤ ᱠᱟᱹᱴᱤᱡ ᱜᱷᱩᱥ ᱮᱢ ᱦᱩᱭᱩᱜᱼᱟ᱾ ᱭᱟ, ᱵᱚᱫᱞᱟ ᱠᱟᱱᱟ᱾ ᱠᱟᱹᱴᱤᱡ ᱪᱩᱞᱩᱝ ᱠᱟᱹᱴᱤᱡ ᱜᱷᱩᱥ ᱫᱚᱨᱠᱟᱨ, ᱛᱟᱦᱞᱮ ᱩᱱᱤ ᱡᱷᱚᱛᱚ ᱠᱮᱢᱮᱨᱟᱢᱮᱱ ᱴᱷᱤᱠ ᱴᱷᱟᱠ ᱠᱚᱨᱟᱭ᱾ ᱟᱨ ᱡᱩᱫᱤ ᱜᱷᱩᱥ ᱵᱟᱝ ᱧᱟᱢᱟᱭ, ᱛᱟᱦᱞᱮ ᱵᱟᱭ ᱠᱚᱨᱟᱭᱟ᱾ ᱟᱨ ᱧᱮᱞ ᱛᱟᱵᱚᱱ ᱯᱮ᱾ ᱢᱟᱱᱮ ᱪᱮᱫ ᱟᱨ ᱞᱟᱹᱭᱟᱞᱤᱧ, ᱢᱟᱱᱮ ᱟᱞᱮᱭᱟᱜ ᱞᱟᱠ ᱜᱮ ᱠᱷᱟᱨᱟᱯ ᱜᱮᱭᱟ᱾ ᱩᱱᱟᱹᱜ ᱪᱚᱨᱚᱠ ᱚᱭᱮᱫᱟᱨ ᱟᱨ ᱩᱱᱟᱹᱜ ᱪᱚᱨᱚᱠ ᱞᱳᱠᱮᱥᱚᱱ, ᱦᱚᱲ ᱠᱚ ᱢᱤᱫᱴᱟᱝ ᱦᱚᱸ ᱵᱟᱹᱱᱩᱜ ᱠᱚᱣᱟ, ᱯᱩᱨᱟᱹ ᱯᱷᱟᱸᱠᱟ ᱯᱷᱟᱸᱠᱟ᱾ ᱚ, ᱟᱨ ᱢᱤᱫᱴᱟᱝ ᱚᱸᱰᱮ ᱠᱷᱚᱱ ᱴᱨᱮᱱ ᱪᱟᱞᱟᱜ ᱠᱟᱱᱟ, ᱪᱮᱫ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ ᱴᱨᱮᱱ᱾ ᱚᱸᱰᱮ ᱴᱨᱮᱱ ᱞᱟᱭᱤᱱ ᱢᱮᱱᱟᱜᱼᱟ ᱥᱟᱭᱤᱰ ᱨᱮ᱾ ᱟᱨ ᱦᱳᱭ, ᱢᱟᱱᱮ ᱩᱱᱟᱹᱜ ᱪᱚᱨᱚᱠ ᱞᱳᱠᱮᱥᱚᱱ, ᱩᱱᱟᱹᱜ ᱪᱚᱨᱚᱠ ᱢᱤᱫᱴᱟᱝ ᱡᱟᱭᱜᱟ ᱠᱚ ᱧᱟᱢ ᱞᱮᱜᱼᱟ ᱞᱤᱧ ᱫᱩᱲᱩᱵ ᱞᱟᱹᱜᱤᱫ, ᱥᱤᱴ ᱠᱚ ᱯᱩᱨᱟᱹ ᱟᱨ ᱯᱷᱟᱸᱠᱟ ᱯᱷᱟᱸᱠᱟ ᱜᱮᱭᱟ᱾ ᱢᱮᱱᱠᱷᱟᱱ ᱪᱮᱫ ᱞᱟᱹᱭᱟᱞᱤᱧ, ᱱᱚᱣᱟ ᱢᱟ ᱚᱭᱮᱫᱟᱨ ᱫᱩᱥᱢᱟᱱ ᱢᱮᱱᱟᱜ ᱛᱟᱞᱮᱭᱟ᱾ ᱛᱚ ᱩᱱᱤ ᱫᱚ ᱱᱤᱛᱚᱜ ᱫᱟᱜ ᱢᱟᱱᱮ ᱦᱮᱡ ᱟᱹᱞᱤᱧ ᱮᱱᱟ᱾ ᱡᱮᱛᱮ ᱡᱚᱠᱷᱟᱱ ᱱᱚᱰᱮ ᱦᱮᱡ ᱟᱠᱟᱱᱟᱞᱤᱧ, ᱵᱟᱠᱷᱟᱱ ᱟᱹᱞᱤᱧ ᱛᱟᱯᱟᱢ ᱟᱠᱟᱱᱟᱞᱤᱧ, ᱟᱭ ᱱᱚᱝᱠᱟ ᱵᱟᱝ ᱦᱩᱭᱩᱜᱼᱟ, ᱦᱟᱱᱠᱟ ᱵᱟᱝ ᱦᱩᱭᱩᱜᱼᱟ, ᱫᱮᱠᱷ ᱟᱹᱞᱤᱧᱟᱜ ᱥᱩᱴ ᱠᱷᱟᱨᱟᱯᱚᱜ ᱜᱮᱭᱟ᱾ ᱛᱮᱦᱮᱧ ᱫᱚ ᱯᱩᱨᱟᱹ ᱵᱟᱹᱞᱤᱧ ᱛᱟᱯᱟᱢ ᱠᱟᱱᱟᱞᱤᱧ, ᱛᱮᱦᱮᱧ ᱫᱚ ᱯᱩᱨᱟᱹ ᱵᱮᱥ ᱢᱚᱱᱮ ᱛᱮᱜᱮ ᱦᱮᱡ ᱟᱠᱟᱱᱟᱞᱤᱧ᱾ ᱢᱟ᱾ ᱛᱮᱦᱮᱧ ᱫᱚ ᱫᱟᱜ ᱜᱮ ᱨᱤᱢᱤᱞ ᱠᱮᱜᱼᱟᱭ, ᱩᱱᱤ ᱞᱟᱹᱭᱟ, "ᱵᱟᱹᱵᱤᱱ ᱛᱟᱯᱟᱢᱟ ᱵᱟ? ᱵᱟᱹᱵᱤᱱ ᱛᱟᱯᱟᱢᱟ?" ᱱᱚᱣᱟ ᱯᱨᱤᱱᱥᱮᱯ ᱜᱷᱟᱴ ᱫᱚ ᱟᱹᱞᱤᱧᱟᱜ ᱛᱟᱯᱟᱢ ᱥᱯᱚᱴ ᱠᱟᱱᱟ᱾ ᱡᱷᱚᱛᱚ ᱡᱟᱭᱜᱟ ᱨᱮ ᱪᱟᱞᱟᱜ ᱜᱮᱭᱟᱞᱤᱧ, ᱩᱱᱟᱹᱜᱴᱟ ᱵᱟᱹᱞᱤᱧ ᱛᱟᱯᱟᱢ ᱜᱮᱭᱟᱞᱤᱧ, ᱠᱤᱱᱛᱩ ᱱᱚᱣᱟ ᱯᱨᱤᱱᱥᱮᱯ ᱜᱷᱟᱴ ᱥᱯᱮᱥᱟᱞᱤ ᱡᱚᱛᱚ ᱵᱟᱨ ᱜᱮ ᱦᱮᱡ ᱠᱟᱱᱟᱞᱤᱧ, ᱛᱟᱯᱟᱢ ᱟᱠᱟᱱᱟᱞᱤᱧ ᱱᱟ᱾ ᱦᱮᱸ᱾ ᱟᱨ ᱯᱷᱟᱨᱥᱴ ᱵᱟᱝ, ᱵᱟᱝ, ᱯᱷᱟᱨᱥᱴ ᱢᱤᱴ ᱫᱚ ᱚᱠᱟᱨᱮ ᱛᱟᱯᱟᱢ ᱞᱮᱱᱟ? ᱯᱷᱟᱨᱥᱴ ᱢᱤᱴ ᱨᱮᱫᱚ ᱚᱱᱟ ᱯᱷᱟᱨᱥᱴ ᱢᱤᱴ ᱛᱟᱦᱮᱸ ᱞᱮᱱᱟ ᱥᱮ᱾ ᱟᱨ ᱦᱳᱭ, ᱛᱚᱠᱷᱚᱱ ᱯᱷᱟᱨᱥᱴ ᱡᱮᱦᱮᱛᱩ ᱟᱹᱜᱩ ᱞᱮᱫᱤᱧᱟ, ᱚᱱᱟ ᱴᱟᱭᱤᱢ ᱨᱮ ᱱᱚᱰᱮ ᱯᱩᱨᱟᱹ ᱱᱟᱹᱣᱠᱟᱹ ᱨᱮᱦᱚᱸ ᱫᱮᱡ ᱦᱚᱪᱚ ᱞᱮᱫᱤᱧᱟ, ᱛᱚᱠᱷᱚᱱ ᱯᱩᱭᱥᱟᱹ ᱠᱚ ᱠᱷᱚᱨᱪᱟ ᱠᱟᱛᱮ᱾ ᱟᱨ ᱱᱤᱛᱚᱜ ᱢᱮᱛᱟᱭ ᱠᱟᱹᱱᱟᱹᱧ, ᱞᱟᱹᱭᱟᱭ, ᱭᱟ ᱢᱟ ᱭᱟ, ᱱᱤᱛᱚᱜ ᱦᱚᱸ ᱛᱮᱦᱮᱧ ᱦᱚᱸ ᱢᱮᱛᱟ ᱠᱮᱫᱤᱧ ᱜᱮᱭᱟ, "ᱪᱚᱞᱚ ᱚᱸᱰᱮ ᱪᱟᱞᱟᱜ ᱟᱵᱚᱱ, ᱥᱩᱴ ᱢᱮᱱᱟᱜ ᱛᱟᱞᱟᱝᱟ᱾" ᱱᱤᱛᱚᱜ ᱫᱚ ᱞᱟᱹᱭᱟ, "ᱵᱟᱝᱟ᱾" ᱚ, ᱧᱮᱞ ᱦᱩᱭᱩᱜᱼᱟ, ᱫᱮᱠᱷᱤ ᱤᱫᱤᱧ ᱠᱟᱱᱟ ᱥᱮ ᱵᱟᱝ, ᱠᱟᱹᱴᱤᱡ ᱪᱩᱞᱩᱝ ᱱᱟᱹᱣᱠᱟᱹ ᱨᱮ ᱫᱮᱡ ᱞᱮᱠᱷᱟᱱ ᱵᱮᱥ ᱵᱩᱡᱷᱟᱹᱜᱼᱟ᱾ ᱵᱟᱹᱵᱩ, ᱚᱸᱰᱮ ᱠᱩᱞᱤᱭᱮ ᱢᱮᱥᱮ, ᱱᱟᱹᱣᱠᱟᱹ ᱛᱤᱱᱟᱹᱜ ᱠᱟᱛᱮ ᱞᱟᱹᱭᱮᱫᱼᱟ ᱠᱚ? ᱟᱨ ᱮᱭ ᱡᱮ ᱠᱮᱢᱮᱨᱟᱢᱮᱱ ᱨᱟᱹᱜᱤ ᱪᱟᱵᱟᱭᱮᱱᱟ, ᱡᱚᱢ ᱞᱟᱹᱜᱤᱫ ᱜᱮ ᱤᱫᱤ ᱠᱟᱱᱟᱞᱮ ᱦᱟᱱᱛᱮ, ᱫᱮᱠᱷᱤ ᱠᱳᱱᱳ ᱫᱚᱠᱟᱱ ᱠᱚ ᱢᱮᱱᱟᱜᱼᱟ ᱥᱮ ᱵᱟᱝᱟ᱾ ᱟᱨ ᱧᱮᱞ ᱛᱟᱵᱚᱱ ᱯᱮ ᱪᱮᱫ ᱪᱚᱨᱚᱠ ᱧᱮᱞᱚᱜ ᱠᱟᱱᱟ᱾ ᱰᱟᱦᱟᱨ ᱛᱮ ᱪᱟᱞᱟᱣ ᱞᱮᱠᱷᱟᱱ ᱡᱚᱢᱟᱜ ᱢᱮᱱᱟᱜ ᱫᱚ᱾ ᱟᱨ ᱦᱮᱸ ᱦᱟᱱᱛᱮ ᱵᱟᱹᱵᱩ᱾ ᱪᱟᱞᱟᱜ ᱠᱟᱱᱟ ᱴᱨᱮᱱ᱾ ᱯᱚᱨᱮᱛᱮ? ᱛᱟᱦᱞᱮ ᱦᱮᱡ ᱮᱱᱟᱢ ᱪᱮᱫᱟᱜ ᱚᱸᱰᱮ ᱠᱷᱚᱱ? এদিকে কি নৌকায় শ্যুট করবো? চ, বৃষ্টি পড়ছিল তো ওখানে। বৃষ্টিতে নৌকাতে কি করে করবো? ᱞᱚᱥ᱾ ᱚᱱᱟ ᱵᱷᱤᱛᱤᱨ ᱨᱮᱜᱮ ᱛᱟᱦᱮᱸ ᱦᱩᱭᱩᱜ ᱛᱟᱢᱟ᱾ ᱮ, ᱱᱚᱰᱮ ᱟᱹᱰᱤ ᱪᱚᱨᱚᱠ ᱦᱤᱡᱩᱜ ᱠᱟᱱᱟ, ᱵᱟᱲᱟᱭᱟᱢ? ᱱᱤᱛᱚᱜ ᱫᱚ ᱮᱛᱚ ᱡᱳᱨ ᱜᱮ ᱫᱟᱜ ᱦᱮᱡ ᱮᱱᱟ, ᱟᱫᱚ ᱰᱤᱥᱟᱭᱤᱰ ᱠᱮᱭᱟ ᱞᱮ ᱵᱟᱝᱟ ᱥᱩᱴ ᱠᱚ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ, ᱯᱩᱨᱟᱹ ᱢᱩᱰ ᱠᱷᱟᱨᱟᱯ ᱪᱟᱵᱟᱭᱮᱱ ᱛᱟᱞᱮᱭᱟ᱾ ᱩᱱᱟᱹᱜ ᱫᱤᱱ ᱯᱚᱨᱮ ᱦᱮᱡ ᱞᱮᱱ ᱛᱟᱦᱮᱸᱞᱮ, ᱪᱮᱫ ᱦᱚᱸ ᱵᱟᱝ ᱦᱩᱭ ᱞᱮᱱᱟ᱾ ᱛᱚ ᱚᱱᱟ ᱠᱷᱟᱹᱛᱤᱨ ᱛᱮ ᱱᱤᱛᱚᱜ ᱨᱩᱣᱟᱹᱲᱚᱜ ᱠᱟᱱᱟᱞᱮ, ᱨᱩᱣᱟᱹᱲ ᱢᱟᱱᱮ ᱚᱲᱟᱜ ᱥᱮᱱ ᱫᱚ ᱵᱟᱝᱟ, ᱥᱨᱤᱞᱮᱫᱟᱨᱥ ᱦᱚᱞᱟ ᱢᱟ ᱪᱟᱞᱟᱣ ᱞᱮ ᱨᱮᱱᱟᱜ ᱯᱞᱮᱱ ᱛᱟᱦᱮᱸ ᱞᱮᱱᱟ, ᱢᱮᱱᱠᱷᱟᱱ ᱦᱚᱞᱟ ᱢᱟ ᱞᱮᱴ ᱮᱱᱟ, ᱚᱱᱟ ᱠᱷᱟᱹᱛᱤᱨ ᱵᱟᱞᱮ ᱥᱮᱱ ᱫᱟᱲᱮ ᱞᱮᱜᱼᱟ ᱞᱮ᱾ ᱛᱚ ᱚᱱᱟ ᱠᱷᱟᱹᱛᱤᱨ ᱛᱮ ᱱᱤᱛ ᱫᱚ ᱥᱨᱤᱞᱮᱫᱟᱨᱥ ᱜᱮ ᱪᱟᱞᱟᱜ ᱠᱟᱱᱟᱞᱮ, ᱛᱟᱭ ᱛᱚ? ᱥᱮ ᱛᱟᱺᱜᱤᱭᱟᱵᱚᱱ? ᱚᱠᱟ? ᱱᱚᱰᱮ ᱛᱟᱺᱜᱤᱭᱟᱵᱚᱱ ᱠᱤ? ᱵᱟᱝᱟ, ᱵᱟᱝᱟ, ᱟᱨ ᱛᱟᱺᱜᱤ ᱫᱚ ᱵᱟᱝᱟ, ᱨᱩᱣᱟᱹᱲ ᱞᱮᱜᱮ ᱵᱚᱱ, ᱪᱮᱫᱟᱜ ᱥᱮ ᱟᱨᱚ ᱛᱮᱦᱮᱧ ᱟᱹᱰᱤ ᱜᱟᱱ ᱢᱮᱱᱟᱜᱼᱟ ᱯᱞᱟᱱ᱾ ᱟᱪᱪᱷᱟ, ᱫᱟᱬᱟᱱ ᱠᱚ ᱯᱞᱟᱱ ᱢᱮᱱᱟᱜ ᱛᱟᱞᱮᱭᱟ, ᱠᱤᱨᱤᱧ ᱠᱚ ᱢᱮᱱᱟᱜ ᱛᱟᱞᱮᱭᱟ, ᱛᱚ ᱮᱠᱷᱚᱱ ᱢᱟᱱᱮ ᱱᱚᱰᱮ ᱠᱷᱚᱱ ᱪᱟᱞᱟᱣ ᱠᱟᱛᱮ ᱠᱤᱨᱤᱧ ᱨᱮᱱᱟᱜ ᱯᱞᱟᱱ ᱢᱮᱱᱟᱜᱼᱟ᱾ ᱫᱮᱱ ᱟᱹᱭᱩᱵ ᱵᱮᱲᱟ ᱟᱵᱟᱨ ᱠᱟᱹᱴᱤᱡ ᱪᱩᱞᱩᱝ ᱢᱟᱱᱮ ᱢᱟᱢᱚ ᱛᱟᱠᱚ ᱦᱤᱡᱩᱜ ᱠᱟᱱᱟ ᱠᱚ, ᱛᱚ ᱢᱟᱢᱚ ᱛᱟᱠᱚ ᱥᱟᱶᱛᱮ ᱠᱟᱹᱴᱤᱡ ᱫᱟᱬᱟᱱ ᱨᱮᱱᱟᱜ ᱯᱞᱟᱱ ᱠᱚ ᱢᱮᱱᱟᱜᱼᱟ᱾ ᱦᱳᱭ᱾ ᱛᱚ ᱱᱤᱛᱚᱜ ᱨᱮ ᱡᱩᱫᱤ ᱞᱟᱸᱜᱟ ᱠᱟᱛᱮ ᱛᱟᱦᱮᱱᱟᱵᱚᱱ, ᱛᱟᱦᱚᱞᱮ ᱛᱚ ᱟᱨ ᱢᱟᱱᱮ ᱵᱟᱞᱮ ᱪᱟᱞᱟᱣ ᱫᱟᱲᱮᱭᱟᱜᱼᱟ ᱞᱮ ᱥᱮ᱾ ᱚᱱᱟ ᱠᱷᱟᱹᱛᱤᱨ ᱛᱮ ᱰᱤᱥᱟᱭᱤᱰ ᱠᱮᱫᱟ ᱞᱮ ᱪᱚᱞᱚ, ᱟᱨ ᱱᱮᱠᱥᱴ ᱟᱨ ᱢᱤᱫ ᱫᱤᱱ, ᱜᱟᱯᱟ ᱢᱟ ᱵᱟᱝ ᱦᱩᱭᱩᱜᱼᱟ, ᱢᱮᱭᱟᱝ ᱵᱟᱠᱷᱟᱱ ᱛᱟᱨ ᱫᱚᱥᱟᱨ ᱦᱤᱞᱳᱜ ᱡᱩᱫᱤ ᱴᱟᱭᱤᱢ ᱧᱟᱢᱮᱫ ᱟᱞᱮ ᱛᱚ ᱦᱤᱡᱩᱜ ᱟᱞᱮ ᱱᱟᱦᱟᱜ ᱥᱩᱴ ᱞᱟᱹᱜᱤᱫ᱾ ᱤᱧ ᱫᱚ ᱟᱹᱰᱤ ᱢᱤᱥᱮᱫ ᱟᱹᱧ, ᱪᱮᱫ ᱞᱟᱹᱭᱟᱹᱧ, ᱞᱟᱠ ᱜᱮ ᱠᱷᱟᱨᱟᱯ ᱛᱟᱞᱮ᱾ ᱠᱮᱢᱮᱨᱟᱢᱮᱱ ᱵᱟᱞᱮ ᱧᱟᱢ ᱜᱮᱭᱟᱞᱮ ᱦᱟᱸᱰᱮ ᱵᱟᱞᱮᱥᱚᱨ ᱨᱮ, ᱱᱚᱰᱮ ᱠᱮᱢᱮᱨᱟᱢᱮᱱ ᱧᱟᱢ ᱟᱠᱟᱫᱮᱭᱟᱞᱮ ᱢᱤᱫᱴᱟᱝ, ᱠᱤᱱᱛᱩ ᱱᱚᱣᱟ ᱣᱮᱫᱟᱨ ᱵᱟᱝ᱾ ᱠᱮᱢᱮᱨᱟᱢᱮᱱ ᱨᱮᱱᱟᱜ ᱵᱮᱱᱤᱯᱷᱤᱴ ᱢᱤᱫᱴᱤᱡ ᱡᱮ ᱯᱷᱚᱴᱟᱯᱷᱚᱴ ᱥᱩᱴ ᱛᱟᱞᱮᱭᱟ᱾ ᱦᱳᱭ, ᱟᱨ ᱵᱟᱱᱟ ᱦᱚᱲ ᱛᱮ ᱡᱩᱫᱤ ᱢᱟᱱᱮ ᱪᱮᱥᱴᱟᱭᱟᱞᱤᱧ ᱛᱚ ᱴᱟᱭᱤᱢ ᱞᱟᱜᱟᱜ ᱜᱮᱭᱟ ᱥᱮ, ᱚᱱᱟ ᱠᱷᱟᱹᱛᱤᱨ ᱛᱮ ᱵᱟᱹᱵᱩ ᱠᱚᱨᱟᱣᱮᱫ ᱛᱟᱦᱮᱱᱟ, ᱠᱤᱱᱛᱩ ᱱᱤᱛᱚᱜ ᱢᱟ ᱫᱟᱜ ᱠᱮᱜᱼᱟᱭ᱾ ᱛᱚ ᱪᱚᱞᱚ ᱮᱠᱮᱵᱟᱨᱮ ᱥᱨᱤᱞᱮᱫᱟᱨᱥ ᱥᱮᱴᱮᱨ ᱠᱟᱛᱮ ᱜᱮ ᱫᱮᱠᱷᱟᱭᱮᱫ ᱯᱮᱭᱟᱹᱧ᱾ ᱫᱮᱠᱷᱤ ᱱᱚᱱᱛᱮ ᱨᱮ ᱟᱹᱪᱩᱨᱚᱜ ᱢᱮᱥᱮ᱾ ᱥᱩᱨ ᱛᱮ ᱦᱤᱡᱩᱜ ᱢᱮ᱾ ᱵᱟᱨᱭᱟ ᱦᱚᱨᱚᱜ ᱠᱟᱭ ᱠᱚᱱᱯᱷᱤᱭᱩᱡᱽ ᱪᱟᱵᱟ ᱠᱟᱱᱟ ᱪᱮᱫ ᱴᱟᱜ ᱦᱟᱛᱟᱭᱟ ᱩᱱᱤ᱾ ᱚᱠᱟᱴᱟᱜ? ᱯᱷᱳᱴᱳ ᱨᱮ ᱚᱠᱟ ᱵᱮᱥ ᱦᱤᱡᱩᱜ ᱠᱟᱱᱟ? ᱵᱟᱹᱵᱩ ᱧᱮᱞ ᱢᱮᱥᱮ, ᱚᱠᱟᱨᱮ ᱠᱮᱢᱮᱨᱟ ᱨᱮ ᱚᱠᱟ ᱵᱮᱥ ᱦᱤᱡᱩᱜ ᱠᱟᱱᱟ? ᱡᱟᱦᱟᱱᱟᱜ ᱜᱮ ᱦᱟᱛᱟᱭ ᱢᱮᱥᱮ᱾ ᱟᱡ ᱡᱚᱠᱷᱟ ᱫᱚ ᱢᱟᱱᱮ 3 ᱜᱷᱚᱱᱴᱟ ᱞᱟᱜᱟᱣ ᱦᱚᱪᱚᱭ ᱜᱮᱭᱟ, ᱟᱨ ᱤᱧᱟᱹᱜ ᱫᱚ 15 ᱢᱤᱱᱤᱴ᱾ ᱡᱟᱦᱟᱱᱟᱜ ᱜᱮ ᱦᱟᱛᱟᱣ ᱢᱮᱥᱮ, ᱢᱟᱱᱮ ᱪᱚᱨᱚᱠ ᱧᱮᱞᱚᱜ ᱠᱟᱱᱟ᱾ ᱵᱟᱨᱭᱟ ᱜᱮ ᱪᱚᱨᱚᱠ ᱧᱮᱞᱚᱜ ᱠᱟᱱᱟ ᱡᱮ᱾ ᱪᱚᱨᱚᱠ ᱧᱮᱞᱚᱜ ᱠᱟᱱᱟ, ᱵᱷᱟᱞᱚ ᱞᱟᱜᱽᱪᱷᱮ ᱱᱟ? ᱱᱩᱭᱟᱜ ᱪᱚᱭᱮᱥ ᱱᱚᱣᱟ ᱫᱚ᱾ ᱟᱨ ᱱᱩᱭ ᱫᱚ ᱮᱴᱟᱜᱟᱜ ᱠᱩᱥᱤᱜ ᱠᱟᱱ ᱛᱟᱦᱮᱸᱫ, ᱠᱤᱱᱛᱩ যেহেতু রিল করা লেগে আছে। হ্যাঁ। ᱧᱮᱞ ᱢᱮ, ᱱᱚᱣᱟ ᱥᱩᱴ ᱨᱮ ᱟᱫᱚ ᱞᱟᱛᱟᱨ ᱥᱮᱱ ᱵᱟᱝ ᱪᱟᱞᱟᱜ ᱠᱟᱱᱟ, ᱧᱮᱞ ᱢᱮ ᱥᱮ, ᱚᱱᱟ ᱜᱮ ᱞᱟᱹᱭ᱾ ᱛᱟᱲᱟᱢ ᱢᱮ ᱠᱟᱹᱴᱤᱡ ᱪᱩᱞᱩᱝ᱾ ᱦᱳᱭ, ᱴᱷᱤᱠ ᱜᱮᱭᱟ᱾ ᱠᱚᱢᱯᱷᱚᱨᱴ ᱜᱮ᱾ ᱦᱤᱨᱳ ᱞᱮᱠᱟ ᱵᱩᱡᱷᱟᱹᱜᱼᱟ᱾ ᱦᱤᱨᱳ ᱜᱮ᱾ ᱦᱤᱨᱳ ᱞᱮᱠᱟ ᱪᱮᱫ? ᱱᱤᱛᱚᱜ ᱧᱮᱞ ᱢᱮ, ᱞᱩᱠ ᱴᱟ ᱪᱚᱨᱚᱠ ᱦᱮᱡ ᱮᱱ ᱛᱟᱢᱟ᱾ ᱚᱱᱟ ᱦᱟᱣᱟᱭ ᱪᱚᱯᱯᱚᱞ ᱨᱮ ᱪᱮᱠᱟ ᱧᱮᱞᱚᱜ ᱠᱟᱱᱟ ᱱᱤᱛᱚᱜ ᱧᱮᱞ ᱢᱮ᱾ ᱪᱚᱞ, ᱱᱚᱣᱟ ᱜᱮ, ᱱᱚᱣᱟ ᱜᱮ ᱯᱷᱟᱭᱱᱟᱞ, ᱪᱚᱞ᱾ ᱟᱞᱚᱢ ᱫᱮᱠᱷᱟᱣ ᱟᱠᱚᱣᱟ, ᱱᱚᱣᱟ ᱠᱚᱫᱚ ᱤᱧᱟᱹᱜ ᱡᱷᱚᱛᱚ ᱠᱟᱱᱟ᱾ ᱢᱟᱱᱮ ᱪᱮᱫ ᱞᱟᱹᱭ ᱜᱮᱭᱟ ᱡᱮ ᱠᱷᱟᱹᱞᱤ ᱤᱧ ᱜᱮ ᱥᱚᱯᱤᱝ ᱜᱮ, ᱟᱡ ᱫᱚ ᱵᱟᱭ ᱦᱟᱛᱟᱣ ᱜᱮᱭᱟ, ᱧᱮᱞ ᱛᱟᱵᱚᱱ ᱯᱮ᱾ ᱤᱧ ᱵᱟᱨ ᱥᱮᱨᱢᱟ ᱨᱮ ᱢᱤᱫᱴᱟᱝ᱾ ᱦᱟᱱᱟ ᱢᱤᱫᱴᱟᱝ ᱦᱟᱛᱟᱣ ᱯᱚᱨᱮ ᱟᱵᱟᱨ ᱱᱚᱣᱟ ᱢᱤᱫᱴᱟᱝ ᱩᱰᱩᱠ ᱦᱚᱪᱚᱭᱮᱫᱼᱟ᱾ ᱦᱳᱭ ᱥᱮ, ᱚᱱᱟ ᱜᱮ᱾ ओ, ये नया थोड़ा, इसीलिए पता नहीं चला। ᱦᱚᱨᱚᱜ ᱢᱮ᱾ ᱟᱨ ᱱᱚᱰᱮ ᱵᱟᱡᱟᱣ ᱠᱟᱱᱟ ᱥᱮ ᱱᱚᱰᱮ? ᱦᱳᱭ, ᱮᱠᱪᱩᱭᱮᱞᱤ ᱚᱱᱟ ᱠᱷᱟᱹᱛᱤᱨ ᱛᱮᱜᱮ ᱱᱚᱣᱟ ᱵᱟᱝ᱾ ᱱᱤᱛᱚᱜ ᱱᱩᱭ ᱧᱮᱞᱮ ᱯᱮ, ᱚᱠᱟ ᱥᱮᱫ ᱪᱟᱞᱟᱜ ᱠᱟᱱᱟ ᱠᱟᱹᱴᱤᱡ ᱪᱩᱞᱩᱝ, ᱞᱟᱹᱭ ᱢᱮ, ᱞᱟᱹᱭ ᱢᱮ᱾ ᱤᱧᱟᱹᱜ, ᱮᱵᱟᱨ ᱱᱤᱛᱚᱜ ᱦᱟᱱᱛᱮ ᱦᱮᱸ, ᱦᱮᱸ, ᱟᱡᱟᱜ ᱵᱚᱞᱮ ᱫᱚ ᱱᱤᱛᱚᱜ ᱟᱜᱮ ᱤᱧ ᱫᱚ ᱯᱷᱚᱴᱟᱯᱷᱚᱴ ᱠᱤᱨᱤᱧ ᱦᱚᱪᱚ ᱠᱤᱫᱤᱧᱟ᱾ ᱵᱟᱲᱟᱭ ᱜᱮᱭᱟ, ᱤᱧᱟᱹᱜ ᱫᱚ ᱠᱟᱹᱴᱤᱡ ᱪᱩᱞᱩᱝ ᱞᱚᱜᱚᱱ ᱜᱮ ᱦᱩᱭᱩᱜᱼᱟ, ᱛᱟᱨᱯᱚᱨᱮ ᱟᱡᱟᱜ ᱥᱮᱠᱥᱚᱱ ᱨᱮ ᱟᱫᱚ ᱵᱟᱪᱷᱟᱭ ᱢᱤᱫᱴᱮᱱ ᱢᱤᱫᱴᱮᱱ ᱠᱟᱛᱮ᱾ ᱦᱚᱞᱟ ᱫᱚ ᱱᱟᱣᱟ ᱢᱤᱫᱴᱟᱝ ᱠᱤᱨᱤᱧ ᱟᱠᱟᱫᱟᱹᱧ, ᱛᱟᱣ ᱱᱤᱛᱚᱜ ᱟᱨ ᱢᱤᱫᱴᱟᱝ ᱧᱮᱞ ᱞᱮᱜᱤᱧ ᱦᱟᱯᱮ᱾ 1 ᱜᱷᱚᱱᱴᱟ ᱦᱩᱭᱱᱟ, ᱵᱟᱪᱷᱟ ᱜᱮ ᱵᱟᱭ ᱫᱟᱲᱮᱭᱟᱜ ᱠᱟᱱᱟ᱾ ᱵᱟᱝ, ᱱᱚᱣᱟ ᱫᱚ, ᱮ ᱵᱩ, ᱚᱱᱟ ᱧᱮᱞ ᱢᱮᱥᱮ ᱪᱮᱫ ᱠᱟᱞᱟᱨ ᱢᱮᱱᱟᱜᱼᱟ, ᱛᱤᱱᱟᱹᱜ 8 ᱱᱚᱢᱵᱚᱨ ᱠᱟᱱᱟ ᱥᱮ ᱵᱟᱝ? ᱚ, ᱪᱮᱛᱟᱱ ᱨᱮ, ᱚᱱᱟ ᱱᱚᱣᱟ ᱞᱮᱯᱷᱴ ᱨᱮ᱾ ᱦᱳᱭ, ᱦᱳᱭ, ᱱᱚᱣᱟ ᱫᱚᱦᱚᱭ ᱢᱮᱥᱮ᱾ ᱱᱚᱣᱟ ᱠᱟᱞᱟᱨ ᱵᱮᱥ ᱧᱮᱞᱚᱜ ᱠᱟᱱᱟ᱾ ᱚᱠᱟ? ᱦᱳᱭ, ᱦᱳᱭ, ᱱᱚᱣᱟ ᱪᱚᱨᱚᱠ ᱧᱚᱜ᱾ ᱚ, ᱟᱪᱪᱷᱟ, ᱟᱪᱪᱷᱟ, ᱟᱪᱪᱷᱟ᱾ ᱱᱩᱭ ᱢᱤᱫᱴᱤᱡ ᱧᱮᱞᱮ ᱯᱮ, ᱡᱚᱢᱟᱜ ᱠᱷᱟᱹᱞᱤ ᱫᱚ ᱵᱚᱞᱚᱱ ᱠᱟᱱᱟᱭ ᱟᱨ ᱡᱚᱢᱮᱜᱼᱟᱭ᱾ ᱟᱨᱮ ᱨᱮᱸᱜᱮᱡ ᱠᱮᱫᱤᱧᱟ, ᱟᱹᱰᱤ ᱥᱮᱛᱟᱜ ᱨᱮ ᱦᱮᱡ ᱠᱟᱛᱮ᱾ ᱱᱤᱛᱚᱜ ᱚᱰᱟᱨ ᱟᱠᱟᱫ ᱞᱤᱧ ᱱᱚᱜᱼᱚ ᱱᱟ ᱢᱤᱫᱴᱤᱡ ᱯᱷᱤᱥ ᱠᱚᱴᱞᱮᱴ ᱟᱨ ᱪᱤᱠᱮᱱ ᱥᱯᱨᱤᱝ ᱨᱳᱞ᱾ ᱟᱨ ᱦᱟᱱᱛᱮ ᱨᱮ ᱢᱮᱱᱟᱜᱼᱟ᱾ ᱦᱮᱸ, ᱡᱚᱢ ᱵᱟᱲᱟ ᱠᱚᱢᱟ ᱦᱩᱭᱱᱟ, ᱠᱤᱱᱛᱩ ᱢᱚᱱᱮ ᱵᱟᱝ ᱠᱩᱥᱤ ᱞᱮᱱᱟᱞᱤᱧ᱾ ᱩᱱᱠᱩ ᱫᱚᱠᱟᱱ ᱨᱮ, ᱯᱨᱚᱛᱮᱠ ᱫᱚᱠᱟᱱ ᱨᱮ ᱟᱞᱮ ᱵᱟᱲᱟᱭ ᱜᱮᱭᱟᱞᱮ ᱫᱟᱜ ᱫᱚᱦᱚᱭ ᱜᱮᱭᱟ ᱠᱚ᱾ ᱟᱨ ᱚᱠᱟ ᱫᱚᱠᱟᱱ ᱨᱮ ᱡᱚᱢ ᱠᱮᱜᱼᱟ ᱞᱤᱧ, ᱞᱟᱹᱭᱟ ᱠᱚ ᱫᱟᱜ ᱫᱚ ᱵᱟᱹᱪᱩᱜ᱾ ᱩᱱᱤ ᱫᱚ ᱢᱚᱱᱮ ᱠᱚ ᱟᱹᱲᱤᱥ ᱠᱮᱜᱼᱟ, ᱟᱫᱚ ᱡᱚᱢ ᱦᱚᱸ ᱵᱟᱭ ᱡᱚᱢ ᱞᱮᱜᱼᱟ ᱵᱮᱥ ᱞᱮᱠᱟ᱾ ᱚᱱᱟ ᱠᱷᱟᱹᱛᱤᱨ ᱛᱮ ᱪᱟᱞᱟᱜ ᱠᱟᱱᱟᱞᱤᱧ ᱱᱤᱛᱚᱜ᱾ ᱱᱤᱛᱚᱜ ᱫᱚ ᱨᱩᱣᱟᱹᱲ ᱠᱟᱱᱟᱞᱤᱧ᱾ ᱦᱟᱹᱱᱤ ᱢᱤᱫᱴᱮᱡ ᱦᱚᱲ ᱢᱟᱲᱟᱝ ᱨᱮ ᱛᱟᱲᱟᱢ ᱟᱠᱟᱫ, ᱱᱩᱭ ᱦᱚᱸ ᱢᱟᱨᱠᱮᱴ, ᱟᱞᱮ ᱫᱚ ᱟᱹᱲᱤᱥ ᱪᱟᱵᱟᱭᱮᱱᱟᱞᱤᱧ᱾ ᱟᱫᱚ ᱞᱟᱹᱭ ᱠᱮᱜᱼᱟ ᱡᱮ ᱵᱟᱝᱟ, ᱟᱡ ᱪᱟᱞᱟᱜᱼᱟᱭ᱾ ᱛᱤᱱᱟᱹᱜ ᱵᱟᱡᱟᱜ ᱠᱟᱱᱟ ᱱᱤᱛᱚᱜ? ᱟᱪᱪᱷᱟ, ᱫᱮᱠᱷᱤ ᱨᱩᱣᱟᱹᱲ ᱞᱮᱜᱮ ᱞᱤᱧ, ᱵᱚᱥ ᱠᱚ ᱧᱮᱞ ᱦᱩᱭᱩᱜᱼᱟ᱾ ᱚᱠᱟ ᱠᱚᱨᱮ ᱤᱫᱤᱧ ᱠᱟᱱᱟᱭ ᱱᱩᱭ? ᱮᱱᱟᱝ ᱠᱷᱚᱱ ᱫᱟᱬᱟ ᱦᱚᱪᱚᱧ ᱠᱟᱱᱟ, ᱫᱟᱬᱟ ᱦᱚᱪᱚᱧ ᱠᱟᱱᱟ, ᱰᱟᱸᱰᱟ ᱠᱚ ᱦᱟᱹᱥᱩ ᱦᱚᱪᱚ ᱠᱤᱫᱤᱧᱟ᱾ ᱟᱡ ᱢᱟ ᱯᱷᱤᱴ ᱯᱷᱟᱴ ᱜᱮᱭᱟ᱾ ᱤᱧ ᱱᱚᱰᱮ, ᱤᱧ ᱟᱪᱪᱷᱟ, ᱤᱧ ᱪᱷᱩᱴᱤ ᱨᱮ ᱦᱮᱡ ᱟᱠᱟᱱᱤᱧ ᱱᱚᱰᱮ ᱫᱚ ᱪᱮᱫ ᱤᱧ ᱫᱚ ᱢᱟᱨᱠᱮᱴᱤᱝ ᱞᱟᱹᱜᱤᱫ ᱥᱮ ᱵᱩᱠᱪᱟᱹ ᱵᱚᱦᱚᱜ ᱞᱟᱹᱜᱤᱫ? ᱦᱮᱸ? ᱟᱨᱮ, ᱩᱱᱤ ᱪᱷᱩᱴᱤ ᱨᱮ ᱦᱮᱡ ᱟᱠᱟᱱᱟ᱾ ᱪᱷᱩᱴᱤ ᱨᱮ ᱦᱮᱡ ᱟᱠᱟᱱᱟᱹᱧ᱾ ᱟᱨ ᱢᱟ ᱫᱚ ᱠᱟᱹᱢᱤ ᱵᱷᱮᱡᱟ ᱠᱟᱫᱮ, ᱱᱚᱣᱟ ᱟᱹᱜᱩᱭ ᱢᱮ, ᱦᱟᱱᱟ ᱰᱟᱵ ᱫᱟᱜ᱾ ᱢᱟ ᱫᱚ ᱵᱟᱭ ᱵᱷᱮᱡᱟᱧ ᱠᱟᱱᱟ, ᱱᱩᱜ ᱱᱩᱭ ᱵᱷᱮᱡᱟᱧ ᱠᱟᱱᱟ᱾ ᱱᱚᱰᱮ ᱧᱮᱞ ᱯᱮ ᱛᱤᱱᱟᱹᱜ ᱮ, ᱰᱟᱵ ᱫᱟᱜ ᱠᱩᱞᱤ ᱢᱮ᱾ ᱟᱨ ᱞᱤᱢᱵᱩ ᱠᱩᱞᱤ ᱢᱮ᱾ ᱟᱫᱚ ᱠᱩᱞᱤ ᱞᱮᱜᱮ᱾ ᱪᱚᱞᱚ᱾ ᱧᱮᱞ ᱠᱟᱛᱮ᱾ 40, কোনটা 40? আমরা বলে দেবো তো আরো লোক আসবে তোমাদের কাছে। ᱮᱭ, ᱟᱢ ᱞᱟᱹᱜᱤᱫ ᱫᱚ ᱵᱟᱝᱟ, ᱤᱧ ᱫᱚ᱾ ᱦᱟᱭ, ᱮᱠᱴᱩখানি খাবো, একটু। ᱩᱱᱤ ᱦᱤᱥᱟᱹ ᱧᱮᱞᱮ ᱯᱮ, ᱦᱤᱥᱟᱹ, ᱦᱤᱥᱟᱹ᱾ ᱴᱮᱥᱴᱤ ᱟᱪᱷᱮ᱾ ᱵᱟᱥ, ᱴᱮᱥᱴ ᱠᱟᱛᱮ ᱮᱢᱟᱹᱧ ᱠᱟᱱᱟᱭ᱾ মিষ্টি হয়েছে? ᱟᱹᱰᱤ ᱪᱚᱨᱚᱠᱟᱜ ᱮᱢ ᱟᱠᱟᱫᱟ᱾ ভালো আছে, ভালো আছে। চলে এসো। নে, ᱡᱚᱢ ᱤᱱᱟᱹᱜ ᱜᱮ᱾ ᱟᱢ ᱜᱮ᱾ ᱵᱚᱱᱫᱚᱭ ᱢᱮ᱾ ᱱᱚᱣᱟ ᱜᱮᱫ ᱦᱚᱪᱚᱭ ᱢᱮ ᱟᱹᱰᱤ ᱪᱚᱨᱚᱠ᱾ ᱱᱩᱭ ᱦᱚᱱᱩᱢᱟᱱ, ᱦᱚᱱᱩᱢᱟᱱᱤᱡ ᱵᱷᱚᱠᱛᱚ ᱜᱚᱫᱟ ᱢᱚᱫᱟ ᱠᱚ ᱥᱟᱵ ᱠᱟᱛᱮ ᱫᱟᱬᱟᱱ ᱠᱟᱱᱟ᱾ ᱜᱚᱫᱟ ᱫᱚ ᱵᱟᱝ ᱠᱟᱱᱟ, ᱫᱟᱞᱤᱧᱟ ᱠᱚ᱾ ᱦᱚᱱᱩᱢᱟᱱ ᱵᱷᱚᱠᱛᱚ ᱠᱚᱫᱚ ᱦᱮᱡ ᱠᱟᱛᱮ ᱫᱟᱞᱤᱧᱟ ᱠᱚ, ᱚᱱᱟ ᱫᱚ ᱡᱷᱟᱲᱩ ᱠᱟᱱᱟ᱾ ᱦᱮᱸ, ᱚᱱᱠᱟ ᱜᱮ ᱛᱩᱞ ᱟᱠᱟᱫ ᱫᱚ᱾ ᱟᱫᱚ ᱢᱟᱱᱮ ᱞᱟᱸᱜᱟ ᱪᱟᱵᱟ ᱠᱟᱱᱟ᱾ ᱱᱤᱛᱚᱜ ᱫᱚ ᱨᱩᱣᱟᱹᱲ ᱦᱮᱡ ᱮᱱᱟᱞᱤᱧ᱾ ᱟᱨ ᱱᱚᱣᱟ ᱠᱤᱪᱷᱤ ᱱᱚᱨᱢᱟᱞ ᱡᱤᱱᱤᱥ ᱠᱚ ᱠᱤᱨᱤᱧ ᱟᱹᱜᱩ ᱟᱨ ᱠᱮᱫᱟ᱾ ᱪᱮᱫ ᱠᱚ ᱥᱟᱵ ᱦᱚᱪᱚ ᱠᱟᱫᱤᱧᱟ ᱤᱧ ᱦᱚᱸ, ᱢᱟᱱᱮ ᱱᱩᱭ᱾ ᱢᱮᱱ ᱢᱮᱱ ᱡᱤᱱᱤᱥ ᱫᱚ ᱵᱟᱹᱵᱩ ᱥᱟᱶᱛᱮ ᱵᱷᱮᱡᱟ ᱟᱠᱟᱫ ᱜᱮᱭᱟ᱾ ᱱᱚᱣᱟ ᱨᱮᱫᱚ ᱢᱤᱫᱴᱮᱱ ᱪᱟᱛᱚᱢ ᱠᱤᱨᱤᱧ ᱠᱮᱜ ᱤᱧ ᱵᱟᱯᱤ ᱞᱟᱹᱜᱤᱫ, ᱵᱟᱝ ᱛᱟᱦᱮᱸ ᱞᱮᱱᱟ, ᱟᱨ ᱢᱤᱫᱴᱮᱱ ᱡᱷᱟᱲᱩ ᱠᱤᱨᱤᱧ ᱠᱮᱜ ᱤᱧ, ᱱᱚᱝᱠᱟ ᱜᱮ ᱪᱷᱩᱴᱤᱭᱟᱹ ᱢᱩᱴᱤᱭᱟᱹ ᱡᱤᱱᱤᱥ᱾ ᱠᱷᱩᱵ ᱞᱟᱸᱜᱟ ᱪᱟᱵᱟ ᱠᱟᱱᱟᱞᱤᱧ᱾ ᱚᱲᱟᱜ ᱪᱟᱞᱟᱣ ᱠᱟᱛᱮ ᱯᱩᱨᱟᱹ ᱯᱷᱨᱮᱥ ᱠᱟᱛᱮ ᱛᱟᱨᱯᱚᱨ ᱦᱤᱡᱩᱜ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱪᱩᱯ, ᱪᱩᱯ, ᱪᱩᱯ᱾ ᱩᱯᱷ, ᱟᱨ ᱟᱞᱚᱯᱮ᱾ ᱚ, ᱠᱟᱹᱴᱤᱡ ᱪᱩᱞᱩᱝ ᱡᱮ ᱨᱚᱯᱚᱲᱟᱹᱧ, ᱥᱤᱴᱤ ᱢᱟᱨᱟᱜ ᱠᱟᱱᱟ᱾ ᱛᱚ ᱧᱮᱞ ᱠᱮᱜᱼᱟ ᱯᱮ, ᱱᱚᱝᱠᱟ ᱜᱮ ᱠᱟᱹᱴᱤᱡ ᱪᱩᱞᱩᱝ ᱫᱟᱬᱟᱱ ᱦᱩᱭ ᱞᱮᱱᱟ ᱩᱰᱩᱠ᱾ ᱟᱨ 1300 এসেছে এই মাসে। হ্যাঁ। ᱟᱨ ᱛᱷᱤᱨᱚᱜ ᱯᱮ, ᱛᱷᱤᱨᱚᱜ ᱯᱮ᱾ ᱛᱚ ᱧᱮᱞ ᱠᱮᱜᱼᱟ ᱯᱮ ᱱᱤᱛᱚᱜ ᱜᱮ, ᱦᱟᱯᱮ ᱥᱮ ᱵᱟᱹᱵᱩ ᱨᱚᱯᱚᱲ ᱦᱚᱪᱚᱭ ᱢᱮ, ᱱᱚᱣᱟ ᱮᱱᱰ ᱟᱹᱧ᱾ ᱱᱩᱭ ᱵᱚᱫᱢᱟᱥ ᱵᱟᱭ ᱨᱚᱯᱚᱲ ᱦᱚᱪᱚᱧ ᱠᱟᱱᱟ᱾ ᱦᱟᱯᱮ ᱟᱨ ᱠᱟᱹᱴᱤᱡ ᱯᱚᱨᱮ᱾ ᱛᱚ ᱱᱤᱛᱚᱜ ᱜᱮ ᱡᱟᱥᱴ ᱚᱲᱟᱜ ᱨᱮ ᱥᱮᱴᱮᱨ ᱠᱟᱛᱮ ᱩᱱᱤ ᱢᱟ ᱮᱡ ᱤᱭᱩᱡᱩᱣᱟᱞ ᱰᱮᱞᱤ ᱠᱟᱨ ᱞᱮᱠᱟ ᱛᱮᱦᱮᱧ ᱦᱚᱸ ᱞᱚᱜᱚᱱ ᱞᱚᱜᱚᱱ ᱯᱟᱞᱟᱴ ᱪᱟᱵᱟ ᱠᱮᱜᱼᱟ᱾ ᱟᱨ ᱤᱧ ᱫᱚ ᱱᱚᱰᱮ ᱜᱮ ᱫᱩᱲᱩᱵ ᱟᱠᱟᱱᱟᱹᱧ᱾ ᱡᱚᱫᱽᱨᱟ, ᱪᱮᱠᱟ ᱦᱟᱹᱲᱩᱵ ᱟᱠᱟᱫᱤᱧ ᱵᱷᱟᱹᱵᱤ ᱢᱮ, ᱡᱚᱵᱚᱨᱡᱚᱥᱛᱤ ᱦᱟᱹᱲᱩᱵ ᱦᱚᱪᱚ ᱟᱠᱟᱫᱤᱧᱟᱭ᱾ ᱛᱚ ᱛᱮᱦᱮᱧ ᱟᱹᱰᱤ ᱜᱟᱱ ᱠᱤᱪᱷᱩ ᱠᱤᱨᱤᱧ ᱢᱟᱱᱮ ᱟᱠᱟᱫᱟᱹᱧ᱾ ᱤᱧᱟᱹᱜ ᱢᱤᱫᱴᱟᱝ ᱠᱷᱟᱹᱞᱤ ᱡᱩᱛᱟᱹ ᱛᱮᱫ ᱠᱤᱨᱤᱧ ᱟᱠᱟᱱᱟ, ᱟᱨ ᱩᱱᱤᱭᱟᱜ ᱱᱮᱠᱥᱴ ᱵᱷᱤᱰᱤᱭᱳ ᱨᱮᱜᱮ ᱱᱟᱦᱟᱜ ᱧᱮᱞᱟᱯᱮ᱾ ᱱᱮᱠᱥᱴ ᱱᱚᱣᱟ ᱨᱮᱱᱟᱜ ᱮᱠᱪᱩᱭᱮᱞᱤ ᱱᱚᱣᱟ ᱟᱹᱰᱤ ᱜᱟᱱ ᱥᱮᱬᱟ ᱤᱫᱤ ᱠᱟᱱᱟ᱾ ᱱᱟ, ᱱᱟ, ᱤᱧ ᱢᱤᱫᱴᱟᱝ ᱠᱟᱞᱮᱠᱥᱚᱱ ᱯᱩᱨᱟᱹ ᱪᱮᱫ ᱪᱮᱫ ᱠᱤᱨᱤᱧ ᱟᱠᱟᱫᱟᱹᱧ᱾ ᱦᱮᱸ, ᱠᱟᱞᱮᱠᱥᱚᱱ᱾ ᱯᱩᱨᱟᱹ ᱚᱱᱟ ᱵᱷᱤᱰᱤᱭᱳ ᱠᱟᱞᱮᱠᱥᱚᱱ ᱵᱷᱤᱰᱤᱭᱳ ᱨᱮᱜᱮ ᱱᱟᱦᱟᱜ ᱧᱮᱞ ᱫᱟᱲᱮᱭᱟᱜᱼᱟ ᱯᱮ ᱩᱱᱤ ᱪᱮᱫ ᱟᱹᱜᱩ ᱟᱠᱟᱫᱟᱭ᱾ ᱢᱟᱱᱮ ᱠᱷᱟᱹᱞᱤ ᱤᱫᱤᱧ ᱠᱟᱱᱟ, ᱤᱧ ᱟᱨ ᱩᱱᱤ ᱵᱟᱹᱵᱩ ᱤᱫᱤ ᱞᱮᱫ ᱞᱤᱧᱟᱭ᱾ ᱪᱮᱫ ᱦᱚᱸ ᱵᱟᱝᱟ, ᱟᱹᱞᱤᱧ ᱞᱟᱹᱜᱤᱫ ᱫᱚ ᱠᱷᱟᱹᱞᱤ ᱡᱚᱢᱟᱜ ᱦᱚᱸ ᱵᱟᱭ ᱮᱢ ᱞᱮᱫ ᱞᱤᱧᱟ᱾ ᱚᱠᱟᱨᱮ ᱡᱚᱢᱟᱜ ᱦᱚᱸ ᱮᱢ ᱠᱮᱫ ᱞᱮ, ᱚᱱᱟ ᱛᱟᱯᱟᱢ ᱦᱚᱪᱚ ᱠᱮᱫ ᱞᱤᱧᱟ᱾ ᱚ, ᱟᱨ ᱟᱞᱚᱯᱮ ᱞᱟᱹᱭᱟ, ᱡᱚᱢᱟᱜ ᱴᱟᱭᱤᱢ ᱨᱮ ᱯᱩᱨᱟᱹ ᱢᱩᱰ ᱠᱷᱟᱨᱟᱯ ᱮᱱ ᱛᱟᱹᱞᱤᱧᱟ, ᱚᱱᱟ ᱠᱷᱟᱹᱛᱤᱨ ᱛᱮ ᱞᱚᱜᱚᱱ ᱞᱚᱜᱚᱱ ᱦᱮᱡ ᱦᱩᱭᱱᱟ ᱟᱨ ᱫᱟᱬᱟᱱ ᱨᱮᱱᱟᱜ ᱯᱮᱥᱮᱱᱥ ᱵᱟᱝ ᱛᱟᱦᱮᱸ ᱞᱮᱱᱟ᱾ ᱛᱚ ᱱᱚᱣᱟ ᱵᱷᱤᱰᱤᱭᱳ ᱟᱹᱰᱤ ᱥᱮᱬᱟ ᱤᱫᱤᱜ ᱠᱟᱱᱟ, ᱛᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱱᱩᱭ ᱫᱚ ᱛᱩᱯᱩ ᱪᱟᱞᱟᱜ ᱟᱢ ᱱᱤᱛᱚᱜ? ᱦᱳᱭ᱾ ᱱᱤᱛᱚᱜ ᱛᱩᱯᱩ ᱵᱟᱲᱟ ᱠᱟᱛᱮ, ᱡᱚᱢ ᱵᱟᱲᱟ ᱠᱟᱛᱮ ᱨᱮᱥᱴ ᱦᱟᱛᱟᱣ ᱦᱩᱭᱩᱜᱼᱟ᱾ ᱟᱵᱟᱨ ᱛᱟᱨᱟᱥᱤᱧ ᱵᱮᱲᱟ ᱢᱟᱢᱟ ᱛᱟᱠᱚ ᱦᱤᱡᱩᱜ ᱠᱟᱱᱟ ᱠᱚ, ᱢᱟᱢᱟ ᱛᱟᱠᱚ ᱥᱟᱶᱛᱮ ᱟᱵᱟᱨ ᱫᱟᱬᱟᱱ ᱩᱰᱩᱠ ᱦᱩᱭᱩᱜᱼᱟ᱾ ᱟᱨ ᱱᱟᱢᱮ ᱜᱮ ᱦᱮᱡ ᱠᱟᱱᱟᱞᱤᱧ ᱳᱭᱮᱥᱴ ᱵᱮᱝᱜᱚᱞ ᱵᱚᱸᱜᱟ ᱧᱮᱞ, ᱟᱯᱮ ᱵᱟᱰᱟᱭ ᱜᱮᱭᱟ ᱯᱮ ᱱᱚᱰᱮ ᱵᱚᱸᱜᱟ ᱟᱹᱰᱤ ᱯᱷᱮᱢᱟᱥ ᱜᱮᱭᱟ ᱫᱩᱨᱜᱟ ᱯᱩᱡᱟ᱾ ᱢᱮᱱᱠᱷᱟᱱ ᱪᱮᱫ? ᱫᱟᱬᱟᱱ ᱦᱮᱡ ᱟᱠᱟᱱᱟᱞᱤᱧ, ᱫᱟᱬᱟᱱ ᱵᱟᱲᱟ ᱪᱮᱫ ᱦᱚᱸ ᱵᱟᱝᱟ, ᱱᱤᱛ ᱦᱟᱹᱵᱤᱡ ᱵᱚᱸᱜᱟ ᱜᱮ ᱵᱟᱝ ᱫᱟᱬᱟ ᱫᱟᱲᱮᱭᱟᱜ ᱦᱳᱭ, ᱟᱹᱣᱲᱤ ᱪᱟᱞᱟᱣ ᱠᱟᱱᱟᱞᱮ᱾ ᱛᱚ ᱢᱟᱢᱟ ᱛᱟᱠᱚ ᱛᱮᱦᱮᱧ ᱛᱟᱨᱟᱥᱤᱧ ᱵᱮᱲᱟ ᱦᱤᱡᱩᱜ ᱟᱠᱚ ᱱᱟ, ᱛᱚ ᱛᱮᱦᱮᱧ ᱵᱷᱟᱹᱵᱤᱜ ᱟᱞᱮ ᱪᱟᱞᱟᱜ ᱟᱞᱮ ᱱᱟ ᱠᱟᱹᱴᱤᱡ ᱪᱩᱞᱩᱝ ᱪᱮᱫ ᱠᱚ ᱦᱩᱭ ᱠᱟᱱᱟ ᱚᱱᱟ ᱟᱥᱮ ᱯᱟᱥᱮ, ᱡᱮᱜᱩᱞᱳ ᱯᱷᱟᱸᱠᱟ ᱯᱷᱟᱸᱠᱟ ᱨᱮᱜᱮ ᱪᱟᱞᱟᱜ, ᱚᱱᱠᱟ ᱵᱷᱤᱲ ᱵᱟᱞᱟ ᱨᱮ ᱵᱟᱞᱮ ᱪᱟᱞᱟᱜ ᱟᱞᱮ᱾ ᱟᱨ ᱱᱚᱣᱟ ᱵᱷᱤᱰᱤᱭᱳ ᱱᱚᱣᱟ ᱟᱹᱰᱤ ᱥᱮᱬᱟᱭᱮᱱᱟ, ᱛᱚ ᱱᱚᱰᱮ ᱜᱮ ᱢᱩᱪᱟᱹᱫ ᱫᱟᱞᱤᱧ ᱱᱚᱣᱟ ᱵᱷᱤᱰᱤᱭᱳᱴᱟ᱾ ᱟᱨ ᱵᱷᱟᱹᱵᱤᱭᱮᱫ ᱟᱹᱧ ᱪᱮᱫ ᱪᱮᱫ ᱠᱤᱨᱤᱧ ᱟᱠᱟᱫᱟᱹᱧ ᱱᱚᱣᱟ ᱡᱷᱚᱛᱚ ᱨᱮᱱᱟᱜ ᱢᱤᱫᱴᱟᱝ ᱥᱮᱭᱟᱨ ᱯᱮᱭᱟᱹᱧ ᱱᱟᱦᱟᱜ, ᱱᱚᱣᱟ ᱱᱮᱠᱥᱴ ᱵᱷᱤᱰᱤᱭᱳ ᱨᱮ ᱦᱤᱡᱩᱜ ᱠᱟᱱᱟ᱾ ᱛᱚ ᱧᱮᱞ ᱛᱟᱵᱚᱱ ᱯᱮ, ᱟᱨ ᱱᱚᱣᱟ ᱵᱷᱤᱰᱤᱭᱳ ᱡᱩᱫᱤ ᱠᱩᱥᱤᱭᱟᱜ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱮᱭ ᱡᱮ ᱢᱩᱪᱟᱹᱫ ᱨᱮ ᱱᱩᱭ ᱧᱮᱞ ᱠᱟᱭ ᱯᱮ, ᱱᱩᱠᱤᱱ ᱵᱟᱨ ᱦᱚᱲ ᱧᱮᱞ ᱠᱟᱭ ᱯᱮ, ᱢᱟᱱᱮ ᱩᱫᱽᱜᱟᱹᱨ ᱫᱚ ᱱᱩᱠᱤᱱ ᱵᱟᱱᱟ ᱦᱚᱲ ᱜᱮ ᱯᱩᱨᱟᱹ ᱩᱫᱽᱜᱟᱹᱨᱮᱫ ᱠᱤᱱᱟᱭ᱾ ᱵᱟᱵᱟ ᱨᱮ ᱵᱟᱵᱟ, ᱟᱞᱮ ᱢᱟ ᱵᱟᱞᱮ ᱩᱫᱽᱜᱟᱹᱨᱮᱫ ᱞᱮᱭᱟ ᱥᱮ᱾ ᱛᱚ ᱪᱚᱞᱚ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾